ᱟᱢ ᱧᱮᱞ ᱛᱮᱱᱤᱧ ᱨᱩᱢᱩᱧ ᱜᱚᱫᱚᱜᱼᱟ ᱟᱨ ᱛᱟᱲᱟᱢ ᱛᱟᱢ ᱧᱮᱞ ᱛᱮ ᱤᱧ ᱚᱠᱟ ᱞᱮᱠᱟ ᱪᱚᱧ ᱟᱹᱭᱠᱟᱹᱣ ᱜᱮᱭᱟ᱾ ᱛᱚ ᱜᱟᱛᱮ ᱠᱚ, ᱟᱹᱰᱤ ᱨᱳᱢᱟᱱᱪᱤᱠ, ᱟᱹᱰᱤ ᱵᱟᱹᱲᱦᱤᱭᱟᱹ, ᱟᱹᱰᱤ ᱨᱳᱢᱟᱱᱪᱤᱠ ᱥᱮᱨᱮᱧ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱤᱯᱷᱮᱱ ᱫᱟᱫᱟᱭ ᱥᱮᱨᱮᱧ ᱠᱟᱫ ᱛᱟᱵᱚᱱᱟ᱾ ᱟᱹᱰᱤ ᱢᱚᱡᱽ ᱟᱲᱟᱝ ᱨᱮ ᱢᱮᱱᱟᱜᱼᱟ, ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱯᱞᱤᱡᱽ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱯᱮ ᱧᱮᱞᱟ᱾ ᱟᱹᱠᱷᱤᱨ ᱛᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱥᱮ ᱥᱟᱹᱨᱤ ᱛᱤᱱᱟᱹᱜ ᱨᱳᱢᱟᱱᱪᱤᱠ ᱮᱞᱵᱟᱢ ᱵᱷᱤᱰᱤᱭᱳ ᱥᱮᱨᱮᱧ ᱠᱟᱱᱟ᱾ ᱳᱠᱮ᱾ ᱢᱩᱴᱟᱹᱱ ᱛᱟᱢ ᱧᱮᱞ ᱛᱮᱜᱮ ᱨᱩᱢᱩᱧ ᱜᱤᱧ ᱟᱴᱠᱟᱨᱟ, ᱪᱮᱫ ᱪᱚ ᱢᱮᱱᱟᱜᱼᱟ ᱜᱟᱛᱮ ᱞᱟᱸᱫᱟ ᱛᱟᱢ ᱛᱮ᱾ ᱛᱟᱲᱟᱢ ᱛᱟᱢ ᱧᱮᱞ ᱛᱮᱜᱮ ᱵᱩᱠᱲᱩ ᱜᱤᱧ ᱟᱴᱠᱟᱨᱟ, ᱪᱮᱫ ᱪᱚ ᱢᱮᱱᱟᱜᱼᱟ ᱜᱟᱛᱮ ᱰᱟᱸᱰᱟ ᱛᱟᱢ ᱨᱮ᱾ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱪᱤᱠ, ᱛᱤᱱᱟᱹᱜ ᱵᱟᱹᱲᱤᱡ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱛᱚ ᱜᱟᱛᱮ ᱠᱚ, ᱚᱱᱠᱟ ᱜᱮ ᱱᱟᱯᱟᱭ ᱱᱟᱯᱟᱭ ᱯᱨᱳᱢᱳ ᱨᱮᱱᱟᱜ ᱯᱨᱳᱢᱳ ᱵᱷᱤᱰᱤᱭᱳ ᱧᱮᱞ ᱥᱟᱱᱟ ᱯᱮ, ᱛᱚ ᱯᱞᱤᱡᱽ ᱤᱧᱟᱹᱜ ᱪᱮᱱᱮᱞ ᱡᱩᱫᱤ ᱯᱮ ᱥᱟᱵᱥᱠᱨᱟᱭᱤᱵᱽ ᱛᱚ ᱚᱱᱠᱟ ᱚᱱᱟ ᱜᱷᱟᱱᱴᱤ ᱡᱩᱫᱤ ᱯᱮ ᱯᱨᱮᱥ ᱜᱚᱫ ᱠᱟᱜᱼᱟ, ᱛᱟᱠᱤ ᱟᱱᱮ ᱣᱟᱞᱮ ᱦᱟᱨ ᱟᱯᱰᱮᱴ ᱵᱷᱤᱰᱤᱭᱳ ᱟᱯᱮ ᱴᱷᱮᱱ ᱯᱚᱦᱚᱸᱪᱟᱣ ᱫᱟᱲᱮᱭᱟᱜᱼᱟ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱴᱷᱮᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟᱺᱜᱤᱧ, ᱥᱚᱨᱤ, ᱡᱟᱦᱟᱱᱟᱜ ᱜᱟᱹᱞᱛᱤ ᱭᱟ ᱥᱚᱢᱚᱥᱥᱟ ᱯᱨᱚᱵᱞᱮᱢ ᱜᱮ, ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱨᱮᱧ ᱰᱤᱞᱤᱴ ᱠᱟᱛᱟᱢᱟ᱾ ᱟᱨ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱞᱟᱛᱟᱨ ᱞᱤᱝᱠ ᱰᱤᱥᱠᱨᱤᱯᱥᱚᱱ ᱨᱮ ᱮᱢ ᱠᱟᱫᱟ, ᱚᱸᱰᱮ ᱠᱷᱚᱱ ᱪᱟᱞᱟᱣ ᱠᱟᱛᱮ ᱪᱮᱱᱮᱞ ᱥᱟᱵᱥᱠᱨᱟᱭᱤᱵ, ᱵᱤᱞᱠᱩᱞ ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ ᱠᱟᱱᱟ᱾ Okay, thank you so much. ᱢᱩᱴᱟᱹᱱ ᱛᱟᱢ ᱧᱮᱞ ᱛᱮᱜᱮ ᱨᱩᱢᱩᱧ ᱜᱤᱧ ᱟᱴᱠᱟᱨᱟ, ᱪᱮᱫ ᱪᱚ ᱢᱮᱱᱟᱜᱼᱟ ᱜᱟᱛᱮ ᱞᱟᱸᱫᱟ ᱛᱟᱢ ᱛᱮ᱾ ᱛᱟᱲᱟᱢ ᱛᱟᱢ ᱧᱮᱞ